ᱛᱮᱦᱮᱧ ᱫᱚ ᱪᱮᱫ ᱞᱟᱹᱜᱤᱫ ᱯᱮ ᱡᱟᱣᱨᱟ ᱞᱮᱱᱟ ᱱᱚᱰᱮ ᱠᱟᱴᱟᱰᱤ ᱦᱟᱴ ᱛᱚᱞᱟ ᱨᱮ? ᱛᱮᱦᱮᱧ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱩᱞᱤᱭᱟᱹ ᱡᱮᱞᱟ ᱠᱚᱢᱤᱴᱤᱭᱟᱜ ᱦᱚᱦᱚ ᱛᱮ ᱛᱮᱦᱮᱧ ᱱᱚᱰᱮ ᱫᱚ ᱡᱟᱣᱨᱟ ᱦᱩᱭ ᱞᱮᱱᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱥᱮᱸᱜᱮᱞ, ᱟᱨ ᱚᱱᱟ ᱥᱟᱶᱛᱮ ᱡᱟᱦᱟᱸ ᱢᱚᱬᱮ ᱜᱚᱴᱮᱡ ᱛᱮᱞᱟ ᱮᱢ ᱟᱠᱟᱱᱟ, ᱱᱚᱣᱟ ᱟᱞᱮᱭᱟᱜ ᱴᱟᱨᱜᱮᱴ ᱛᱟᱦᱮᱸ ᱠᱟᱱᱟ ᱱᱚᱣᱟ ᱮᱯᱨᱤᱞ ᱢᱩᱪᱟᱹᱫ ᱛᱮ 1 ᱞᱟᱠᱷ ᱪᱤᱨᱠᱩᱴ ᱦᱟᱹᱴᱤᱧ᱾ ᱟᱨ ᱚᱱᱟᱜᱮ ᱟᱞᱮᱭᱟᱜ ᱛᱮᱦᱮᱧ ᱛᱤᱱᱟᱹᱜ ᱜᱟᱱ ᱠᱟᱹᱢᱤ ᱞᱟᱦᱟᱭᱮᱱ ᱛᱟᱞᱮᱭᱟ ᱥᱮ ᱵᱟᱝ ᱞᱮᱭᱟ ᱞᱟᱦᱟ ᱞᱮᱱᱟ, ᱱᱚᱣᱟ ᱟᱞᱮ ᱨᱤᱵᱷᱤᱭᱩ ᱞᱮ ᱦᱩᱭ ᱦᱚᱪᱚ ᱠᱮᱜᱼᱟ᱾ ᱟᱨ ᱚᱱᱟ ᱨᱮᱭᱟᱜ ᱜᱮ ᱛᱮᱦᱮᱧ ᱟᱞᱮᱭᱟᱜ ᱜᱟᱞᱢᱟᱨᱟᱣ ᱫᱚ ᱛᱟᱦᱮᱸ ᱠᱟᱱᱟ᱾ ᱱᱚᱣᱟ ᱨᱮ ᱟᱞᱮ ᱞᱮ ᱨᱤᱵᱷᱤᱭᱩ ᱠᱟᱛᱮ ᱱᱚᱣᱟ ᱞᱮ ᱵᱟᱰᱟᱭ ᱛᱤᱭᱳᱜ ᱫᱟᱲᱮᱭᱟᱫᱟ ᱡᱮ ᱱᱚᱜᱼᱚᱭ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱨᱮᱭᱟᱜ ᱪᱤᱨᱠᱩᱴ ᱟᱹᱰᱤ ᱥᱟᱸᱜᱮ, ᱯᱨᱟᱭ 1 ᱞᱟᱠᱷ ᱟᱞᱮ ᱪᱤᱨᱠᱩᱴ ᱞᱮ ᱦᱟᱹᱴᱤᱧ ᱠᱮᱜᱼᱟ ᱱᱚᱣᱟ ᱯᱩᱨᱩᱞᱤᱭᱟᱹ ᱡᱮᱞᱟ ᱨᱮ᱾ ᱟᱞᱮᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱱᱚᱣᱟ ᱴᱟᱨᱜᱮᱴ ᱮ ᱮᱢᱟᱫ ᱞᱮ ᱛᱟᱦᱮᱱᱟ, ᱮᱯᱨᱤᱞ ᱢᱟᱹᱦᱱᱟᱹ ᱵᱷᱤᱛᱟᱹᱨ ᱨᱮ ᱢᱤᱫᱴᱮᱡ ᱵᱮᱠᱛᱤ 1000 ᱪᱤᱨᱠᱩᱴ ᱦᱟᱹᱴᱤᱧ ᱛᱮ ᱞᱟᱜᱟᱣᱮᱭᱟ, ᱢᱤᱫᱴᱮᱡ ᱵᱞᱚᱠ 10,000 ᱪᱤᱨᱠᱩᱴ ᱦᱟᱹᱴᱤᱧ ᱛᱮ ᱞᱟᱜᱟᱣᱮᱭᱟ, ᱟᱨ ᱯᱩᱨᱟᱹ ᱡᱮᱞᱟ ᱛᱮᱫᱚ 1 ᱞᱟᱠᱷ ᱪᱤᱨᱠᱩᱴ ᱴᱟᱨᱜᱮᱴ ᱨᱮᱭᱟᱜ ᱛᱟᱦᱮᱸ ᱠᱟᱱᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱᱟᱜ ᱛᱤᱦᱤᱧ ᱡᱮᱞᱟ ᱨᱮᱭᱟᱜ ᱨᱤᱵᱷᱤᱭᱩ ᱞᱮᱠᱟᱛᱮ ᱱᱚᱣᱟ ᱫᱚ ᱟᱞᱮ ᱞᱮ ᱥᱟᱠᱥᱮᱥᱯᱷᱩᱞ ᱠᱮᱜᱼᱟ ᱟᱨ ᱱᱚᱣᱟ ᱫᱚ ᱯᱩᱨᱩᱱ ᱠᱮᱜᱼᱟ ᱞᱮ᱾ ᱟᱨ ᱱᱚᱣᱟ ᱵᱤᱪᱟᱹᱨ ᱞᱮᱠᱟᱛᱮ ᱡᱟᱦᱟᱸ ᱟᱞᱮ ᱞᱮ ᱩᱭᱦᱟᱹᱨ ᱞᱮᱜᱼᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱱᱚᱣᱟ ᱯᱩᱨᱟᱹ ᱫᱤᱥᱚᱢ ᱫᱤᱥᱚᱢ ᱟᱹᱛᱩ ᱚᱲᱟᱜ ᱴᱷᱮᱡ ᱫᱷᱟᱹᱵᱤᱡ ᱥᱮᱴᱮᱨᱚᱜᱼᱟ᱾ ᱟᱨ ᱱᱚᱣᱟ ᱫᱚ ᱥᱟᱹᱨᱤᱜᱮ ᱟᱞᱮ ᱞᱮ ᱥᱮᱴᱮᱨ ᱫᱟᱲᱮᱭᱟᱫᱟ᱾ ᱠᱟᱨᱚᱱ ᱱᱤᱛ ᱱᱚᱰᱮ ᱡᱮ ᱵᱟᱨᱭᱟ, ᱱᱚᱜᱼᱚᱭ ᱡᱮ ᱵᱳᱨᱳ ᱯᱟᱛᱟ ᱥᱮ ᱨᱟᱸᱜᱟ ᱯᱟᱛᱟ, ᱱᱚᱣᱟ ᱯᱩᱨᱩᱞᱤᱭᱟᱹ ᱡᱮᱞᱟ ᱨᱮ ᱡᱟᱦᱟᱸ ᱦᱩᱭ ᱞᱮᱱᱟ, ᱟᱨ ᱚᱱᱟ ᱪᱤᱨᱠᱩᱴ ᱦᱟᱹᱴᱤᱧ ᱞᱮ ᱦᱩᱭ ᱦᱚᱪᱚ ᱠᱮᱜᱼᱟ, ᱚᱱᱟᱨᱮ ᱯᱩᱨᱟᱹ ᱡᱟᱦᱟᱸ ᱞᱮ ᱴᱟᱨᱜᱮᱴ ᱞᱮᱜᱼᱟ ᱡᱮ ᱱᱚᱣᱟ ᱢᱤᱫᱴᱮᱡ ᱵᱳᱢ ᱞᱮᱠᱟᱭ ᱠᱟᱹᱢᱤᱭᱟ ᱟᱨ ᱡᱚᱱᱛᱟ ᱴᱷᱮᱱ ᱱᱚᱣᱟ ᱥᱮᱴᱮᱨᱚᱜᱼᱟ, ᱱᱚᱣᱟ ᱮᱠᱫᱚᱢ ᱥᱮᱴᱮᱨ ᱟᱠᱟᱱᱟ᱾ ᱟᱨ ᱱᱚᱣᱟ ᱨᱮᱭᱟᱜ ᱵᱤᱪᱟᱹᱨ ᱟᱞᱮ ᱡᱟᱦᱟᱸ ᱞᱮ ᱥᱮᱴᱮᱨ ᱞᱟᱹᱜᱤᱫᱚᱜ ᱠᱟᱱ ᱛᱟᱦᱮᱱᱟ ᱡᱮ ᱱᱚᱜᱼᱚᱭ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱪᱮᱫᱟᱜ? ᱠᱟᱨᱚᱱ ᱫᱚ ᱥᱟᱸᱜᱮ ᱢᱟᱹᱡᱷᱤ ᱠᱚ ᱟᱹᱛᱩ ᱟᱨ ᱥᱚᱢᱟᱡᱽ ᱵᱟᱧᱪᱟᱣ ᱠᱟᱹᱢᱤ ᱨᱮ ᱵᱟᱠᱚ ᱜᱚᱲᱚᱜ ᱠᱟᱱᱟ᱾ 2 ᱱᱚᱢᱵᱚᱨ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱮᱢᱟᱱ ᱵᱟᱧᱪᱟᱣ ᱨᱮ ᱵᱟᱠᱚ ᱜᱚᱲᱚᱜ ᱠᱟᱱᱟ᱾ ᱛᱮᱥᱟᱨ, ᱱᱚᱣᱟ ᱠᱚ ᱵᱟᱧᱪᱟᱣ ᱞᱟᱹᱜᱤᱫ ᱪᱮᱫᱟᱜ ᱟᱹᱛᱩ ᱨᱮ ᱫᱩᱲᱩᱵ ᱵᱟᱝ ᱠᱚ ᱫᱚᱦᱚ ᱟᱠᱟᱫᱟ? ᱯᱩᱱᱟᱜ ᱨᱮ, ᱥᱟᱸᱜᱮ ᱵᱚᱝᱥᱚᱜᱚᱛᱚ ᱢᱩᱨᱩᱠ ᱢᱟᱛᱟᱞ ᱢᱟᱹᱡᱷᱤ ᱠᱟᱨᱚᱱ ᱛᱮ ᱱᱤᱨᱫᱳᱥ ᱟᱹᱛᱩ ᱥᱚᱢᱟᱡᱽ ᱜᱩᱡᱩᱜ ᱠᱟᱱᱟ᱾ ᱟᱨ ᱢᱚᱬᱮᱭᱟᱜ ᱨᱮ, ᱱᱚᱣᱟ ᱮᱡᱮᱱᱰᱟ ᱠᱚ ᱵᱟᱧᱪᱟᱣ ᱞᱟᱹᱜᱤᱫ ᱡᱟᱦᱟᱸᱭ ᱥᱟᱢᱟᱡᱤᱠ ᱨᱟᱡᱽᱱᱳᱭᱛᱤᱠ ᱱᱮᱛᱟ ᱟᱨ ᱥᱚᱝᱜᱚᱴᱷᱚᱱ ᱠᱚ ᱵᱟᱠᱚ ᱨᱚᱲ ᱠᱟᱱᱟ ᱟᱨ ᱵᱟᱠᱚ ᱠᱟᱹᱢᱤ ᱠᱟᱱᱟ, ᱩᱱᱠᱩ ᱫᱚ ᱟᱹᱛᱩ ᱟᱨ ᱟᱹᱫᱤᱵᱟᱹᱥᱤ ᱥᱚᱢᱟᱡᱽ ᱜᱚᱜᱚᱡ ᱠᱚ ᱠᱟᱱᱟ ᱠᱚ, ᱧᱮᱞ ᱩᱨᱩᱢ ᱠᱚᱯᱮ᱾ ᱱᱚᱣᱟ ᱟᱞᱮ ᱪᱤᱨᱠᱩᱴ ᱞᱮ ᱦᱟᱹᱴᱤᱧ ᱠᱮᱜᱼᱟ᱾ ᱟᱨ ᱱᱚᱣᱟᱛᱮ ᱯᱩᱨᱟᱹ ᱟᱹᱰᱤ ᱵᱮᱥ ᱯᱩᱨᱟᱹ ᱪᱟᱨᱪᱟ ᱦᱮᱡ ᱮᱱᱟ ᱥᱚᱢᱟᱡᱽ ᱨᱮ᱾ ᱟᱨ ᱱᱚᱣᱟ ᱪᱟᱨᱪᱟ ᱨᱮ ᱡᱟᱦᱟᱸ ᱯᱨᱚᱛᱤᱠᱨᱤᱭᱟ ᱦᱮᱡ ᱮᱱᱟ, ᱟᱹᱰᱤᱜᱟᱱ ᱤᱭᱩᱴᱩᱵᱟᱨ ᱢᱟᱫᱽᱫᱷᱚᱢ ᱛᱮ, ᱯᱷᱮᱥᱵᱩᱠ ᱢᱟᱫᱽᱫᱷᱚᱢ ᱛᱮ, ᱠᱤᱝᱵᱟ ᱟᱠᱚ ᱵᱮᱠᱛᱤᱜᱚᱛᱚ ᱠᱟᱛᱷᱟ ᱨᱚᱲ ᱛᱮᱦᱚᱸ ᱞᱮ ᱵᱟᱰᱟᱭ ᱧᱟᱢ ᱠᱮᱜᱼᱟ᱾ ᱱᱚᱣᱟ ᱠᱚ ᱞᱟᱹᱭ ᱠᱟᱱᱟ ᱡᱮ ᱢᱟᱹᱡᱷᱤ ᱫᱚ ᱪᱮᱫᱟᱜ ᱵᱚ ᱵᱚᱫᱚᱞ ᱠᱚᱣᱟ, ᱪᱮᱫ ᱮ ᱫᱳᱥ ᱟᱠᱟᱜᱼᱟ? ᱟᱞᱮ ᱱᱚᱣᱟ ᱵᱤᱪᱟᱹᱨ ᱨᱮ ᱱᱚᱣᱟ ᱞᱮ ᱞᱟᱹᱭ ᱠᱮᱜᱼᱟ ᱡᱮ ᱢᱟᱹᱡᱷᱤ ᱫᱚ ᱯᱚᱫᱽ ᱠᱟᱱᱟ ᱥᱮ ᱥᱚᱢᱯᱚᱫ ᱠᱟᱱᱟ? ᱢᱟᱹᱡᱷᱤ ᱡᱩᱫᱤ ᱯᱚᱫᱽ ᱦᱩᱭᱩᱜᱼᱟ, ᱛᱟᱦᱞᱮ ᱱᱚᱣᱟ ᱯᱚᱫᱽ ᱨᱮᱭᱟᱜ ᱢᱮᱭᱟᱫ ᱛᱤᱱᱟᱹᱜ ᱫᱤᱱ ᱠᱟᱱᱟ? ᱚᱱᱟᱨᱮ ᱩᱱᱠᱩ ᱠᱚ ᱢᱟᱡᱷᱮ ᱢᱟᱡᱷᱮ ᱠᱚ ᱞᱟᱹᱭ ᱜᱮᱭᱟ, ᱟᱠᱚᱣᱟᱜ ᱤᱭᱩᱴᱩᱵᱽ ᱨᱮ ᱱᱚᱰᱮ ᱵᱟᱰᱟᱭ ᱧᱟᱢ ᱮᱱᱟ ᱡᱮ ᱢᱟᱹᱡᱷᱤ ᱫᱚ ᱵᱟᱢ ᱵᱚᱫᱚᱞ ᱫᱟᱲᱮᱭᱟᱭᱟ, ᱠᱤ ᱥᱟᱞ ᱨᱮ ᱢᱟᱜᱽ ᱢᱩᱬᱟᱹ ᱥᱚᱢᱚᱭ ᱱᱩᱠᱩ ᱢᱟᱹᱡᱷᱤ ᱫᱚᱵᱚ ᱵᱚᱫᱚᱞ ᱠᱚᱣᱟ, ᱱᱚᱝᱠᱟᱱᱟᱜ ᱠᱟᱛᱷᱟ ᱠᱚ ᱞᱟᱹᱭ ᱠᱮᱜᱼᱟ᱾ ᱴᱷᱤᱠ ᱟᱞᱮ ᱚᱱᱟ ᱠᱟᱛᱷᱟ ᱜᱮᱞᱮ ᱞᱟᱹᱭ ᱞᱟᱹᱜᱤᱫᱚᱜ ᱠᱟᱱᱟ ᱡᱮ ᱢᱟᱹᱡᱷᱤ ᱫᱚ ᱢᱤᱫᱴᱮᱡ ᱯᱚᱫᱽ ᱠᱟᱱᱟ ᱟᱨ ᱱᱚᱣᱟ ᱯᱚᱫᱽ ᱨᱮᱭᱟᱜ ᱢᱟᱹᱱ ᱫᱚ ᱢᱤᱫ ᱥᱮᱨᱢᱟ ᱨᱮ ᱞᱟᱹᱜᱤᱫ ᱠᱟᱱᱟ᱾ ᱢᱤᱫ ᱥᱮᱨᱢᱟ ᱯᱩᱨᱟᱹᱣ ᱞᱮᱱᱠᱷᱟᱱ ᱜᱮ ᱢᱟᱹᱡᱷᱤ ᱵᱟᱵᱟᱭ ᱞᱟᱹᱭᱟ ᱥᱮ ᱟᱹᱛᱩ ᱢᱚᱬᱮ ᱦᱚᱲ ᱠᱚ ᱞᱟᱹᱭᱟ, ᱢᱟ ᱛᱤᱦᱤᱧ ᱱᱚᱣᱟ ᱢᱤᱫ ᱥᱮᱨᱢᱟ ᱤᱧᱟᱹᱜ ᱫᱟᱭᱵᱷᱟᱨ ᱨᱮ, ᱤᱧᱟᱹᱜ ᱱᱚᱣᱟ ᱢᱟᱹᱡᱷᱤ ᱤᱧᱟᱹᱜ ᱛᱟᱨᱮᱱ ᱨᱮ ᱞᱟᱫᱮ ᱛᱟᱦᱮᱸ ᱠᱟᱱᱟ, ᱤᱧ ᱱᱟᱭᱛᱮ ᱱᱟᱯᱟᱭ ᱛᱮ ᱱᱚᱣᱟ ᱟᱹᱛᱩ ᱫᱤᱥᱚᱢᱤᱧ ᱪᱟᱞᱟᱣ ᱠᱮᱜᱼᱟ, ᱢᱟ ᱟᱫᱚ ᱛᱤᱦᱤᱧ ᱫᱚ ᱞᱟᱲᱟ ᱠᱟᱹᱧ ᱯᱮ᱾ ᱱᱚᱣᱟ ᱠᱟᱛᱷᱟ ᱡᱚᱛᱚ ᱦᱚᱲ ᱠᱚ ᱞᱟᱹᱭᱟ ᱚᱱᱟ ᱢᱟᱜᱽ ᱢᱩᱬᱩ ᱨᱮ᱾ ᱢᱮᱱᱠᱷᱟᱱ ᱱᱤᱛ ᱡᱟᱦᱟᱸ ᱟᱹᱛᱩ ᱴᱚᱞᱟ ᱠᱚᱨᱮ ᱧᱮᱞᱚᱜ ᱠᱟᱱᱟ, ᱢᱟᱹᱡᱷᱤ ᱵᱟᱵᱟ ᱠᱤᱱᱛᱩ ᱱᱚᱣᱟ ᱵᱟᱠᱚ ᱨᱚᱲ ᱠᱟᱱᱟ, ᱵᱟᱠᱚ ᱢᱮᱱ ᱠᱟᱱᱟ᱾ ᱛᱤᱦᱤᱧ ᱱᱚᱣᱟ ᱢᱟᱹᱡᱷᱤ ᱯᱚᱫᱽ ᱫᱚ ᱥᱚᱢᱯᱚᱫ ᱞᱮᱠᱟ ᱠᱚ ᱵᱮᱵᱚᱦᱟᱨᱮᱜᱼᱟ, ᱵᱚᱝᱥᱚᱨ ᱯᱚᱨ ᱵᱚᱝᱥᱚ ᱱᱚᱣᱟ ᱠᱤᱱᱛᱩ ᱩᱱᱠᱩ ᱠᱚ ᱵᱮᱵᱚᱦᱟᱨ ᱟᱹᱜᱩᱭᱮᱜᱼᱟ᱾ ᱱᱚᱰᱮ ᱜᱚᱱᱚᱛᱚᱱᱛᱨᱚ ᱠᱚ ᱠᱷᱩᱧᱟ᱾ ᱟᱵᱚᱣᱟᱜ ᱥᱚᱢᱟᱡᱽ ᱨᱮᱭᱟᱜ ᱡᱟᱦᱟᱸ ᱢᱤᱫᱴᱮᱡ ᱟᱹᱨᱤ ᱢᱮᱱᱟᱜ ᱟᱠᱟᱜᱼᱟ, ᱢᱟᱜᱽ ᱢᱩᱬᱟᱹ ᱨᱮ ᱚᱸᱰᱮ ᱵᱟᱠᱚ ᱨᱚᱲ ᱠᱟᱱ ᱠᱟᱨᱚᱱ ᱛᱮ ᱱᱚᱣᱟ ᱫᱚ ᱯᱩᱨᱟᱹ ᱵᱚᱝᱥᱚᱨ ᱯᱚᱨ ᱵᱚᱝᱥᱚ ᱨᱟᱡᱽᱛᱚᱱᱛᱨᱚ ᱠᱚ ᱪᱟᱞᱟᱣᱮᱜᱼᱟ᱾ ᱟᱨ ᱱᱚᱣᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱ ᱠᱟᱱᱟ ᱡᱮ ᱱᱚᱣᱟ ᱟᱢ ᱵᱚᱫᱚᱞ ᱢᱮ ᱥᱮ ᱵᱤᱪᱟᱹᱨ ᱢᱮ, ᱟᱹᱛᱩ ᱦᱚᱲ ᱴᱷᱮᱱ ᱱᱚᱣᱟ ᱥᱟᱢᱟᱝ ᱢᱮ᱾ ᱜᱚᱢᱠᱮ, ᱢᱟᱜᱽ ᱵᱚᱸᱜᱟ ᱨᱮ ᱢᱟᱹᱡᱷᱤ ᱫᱚᱠᱚ ᱵᱚᱫᱚᱞ ᱠᱚᱣᱟ, ᱛᱚ ᱟᱯᱮ ᱫᱚ ᱢᱟᱜᱽ ᱵᱚᱸᱜᱟ ᱯᱟᱨᱚᱢ ᱠᱟᱛᱮ ᱫᱚ ᱪᱮᱫᱟᱜ ᱯᱮ ᱯᱨᱚᱪᱟᱨᱮᱜᱼᱟ? ᱟᱞᱮ ᱫᱚ ᱱᱚᱣᱟ ᱫᱚ ᱵᱤᱪᱟᱹᱨ ᱞᱮ ᱥᱟᱢᱟᱝᱮᱜᱼᱟ᱾ ᱟᱞᱮ ᱫᱚ ᱢᱟᱜᱽ ᱵᱚᱸᱜᱟ ᱨᱮ ᱵᱚᱫᱚᱞ ᱠᱚᱣᱟ ᱠᱚ, ᱩᱱᱠᱩ ᱫᱚ ᱟᱹᱛᱩ ᱦᱚᱲᱟᱜ ᱠᱟᱹᱢᱤ ᱠᱟᱱᱟ᱾ ᱢᱮᱱᱠᱷᱟᱱ ᱟᱞᱮ ᱡᱮ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱱᱚᱣᱟ ᱵᱟᱠᱚ ᱦᱩᱭᱩᱜ ᱠᱟᱱᱛᱮ, ᱠᱟᱹᱢᱤ ᱵᱟᱝ ᱦᱩᱭᱩᱜ ᱠᱟᱱᱛᱮ, ᱟᱞᱮ ᱵᱤᱪᱟᱹᱨ ᱞᱮ ᱥᱟᱢᱟᱝ ᱠᱮᱫᱟ ᱡᱮ ᱱᱚᱣᱟ ᱫᱚ ᱵᱚᱫᱚᱞᱚᱜ ᱫᱚᱨᱠᱟᱨ ᱠᱟᱱᱟ᱾ ᱚᱱᱟ ᱦᱚᱛᱮᱡ ᱛᱮ ᱟᱞᱮ ᱚᱱᱟ ᱵᱤᱪᱟᱹᱨ ᱠᱟᱛᱮ ᱩᱱᱠᱩ ᱟᱹᱛᱩ ᱦᱚᱲ ᱞᱮ ᱫᱤᱥᱟᱹ ᱟᱠᱚ ᱠᱟᱱᱟ ᱡᱮ ᱱᱚᱣᱟ ᱟᱯᱮᱭᱟᱜ ᱵᱷᱩᱞ ᱦᱩᱭᱩᱜ ᱠᱟᱱᱟ ᱥᱮ ᱢᱟᱹᱡᱷᱤ ᱡᱟᱦᱟᱸ ᱱᱚᱣᱟᱭ ᱵᱷᱩᱞᱮᱜᱼᱟ᱾ ᱚᱱᱟ ᱦᱚᱛᱮᱡ ᱛᱮ ᱟᱞᱮ ᱵᱤᱪᱟᱹᱨ ᱟᱠᱟᱨ ᱛᱮ, ᱪᱤᱨᱠᱩᱴ ᱟᱠᱟᱨ ᱛᱮ ᱱᱚᱣᱟ ᱩᱱᱠᱩ ᱴᱷᱮᱱ ᱱᱚᱣᱟ ᱠᱟᱛᱷᱟ ᱫᱚᱞᱮ ᱥᱮᱴᱮᱨ ᱞᱟᱹᱜᱤᱫᱚᱜ ᱠᱟᱱᱟ᱾ ᱫᱚᱥᱟᱨ ᱠᱟᱛᱷᱟ, ᱡᱮ ᱱᱚᱰᱮ ᱵᱤᱪᱟᱹᱨ ᱨᱮᱭᱟᱜ ᱢᱤᱫᱴᱮᱡ ᱵᱚᱫᱚᱞ ᱨᱮᱭᱟᱜ ᱠᱟᱛᱷᱟ ᱞᱮ ᱞᱟᱹᱭ ᱠᱮᱜᱼᱟ, ᱱᱚᱜᱼᱚᱭ ᱡᱮ ᱥᱟᱸᱜᱮ ᱢᱟᱹᱡᱷᱤ ᱟᱹᱛᱩ ᱥᱚᱢᱟᱡᱽ ᱵᱟᱧᱪᱟᱣ ᱠᱟᱹᱢᱤ ᱨᱮ ᱵᱟᱠᱚ ᱜᱚᱲᱚᱜ ᱠᱟᱱᱟ᱾ ᱥᱚᱢᱟᱡᱽ ᱢᱮᱱᱛᱮ ᱫᱚ ᱪᱮᱫ? ᱥᱚᱢᱟᱡᱽ ᱢᱮᱱᱛᱮ ᱫᱚ ᱩᱱ ᱜᱷᱟᱹᱲᱤᱡ ᱥᱚᱢᱟᱡᱽ ᱵᱟᱧᱪᱟᱜᱼᱟ ᱡᱩᱫᱤ ᱩᱱᱤᱭᱟᱜ ᱵᱷᱟᱥᱟ ᱵᱟᱧᱪᱟᱜᱼᱟ᱾ ᱥᱚᱢᱟᱡᱽ ᱩᱱ ᱜᱷᱟᱹᱲᱤᱡ ᱵᱟᱧᱪᱟᱜᱼᱟ ᱩᱱᱤᱭᱟᱜ ᱫᱷᱚᱨᱚᱢ ᱡᱩᱫᱤ ᱵᱟᱧᱪᱟᱜᱼᱟ, ᱡᱟᱹᱛᱤ ᱵᱟᱧᱪᱟᱜᱼᱟ, ᱨᱳᱡᱽᱜᱟᱨ ᱵᱟᱧᱪᱟᱜᱼᱟ, ᱟᱹᱫᱤᱵᱟᱹᱥᱤ ᱠᱚᱣᱟᱜ ᱢᱟᱱ ᱥᱚᱢᱢᱟᱱ ᱤᱡᱽᱡᱚᱛ ᱱᱚᱣᱟ ᱵᱟᱧᱪᱟᱜᱼᱟ, ᱛᱚᱵᱮ ᱟᱹᱱᱤᱡ ᱥᱚᱢᱟᱡᱽ ᱫᱚ ᱵᱟᱧᱪᱟᱜᱼᱟ᱾ ᱢᱮᱱᱠᱷᱟᱱ ᱱᱚᱣᱟ ᱵᱷᱟᱥᱟ ᱵᱟᱧᱪᱟᱣ ᱞᱟᱹᱜᱤᱫ ᱟᱹᱛᱩ ᱢᱟᱹᱡᱷᱤ ᱵᱟᱵᱟ ᱢᱤᱫ ᱫᱤᱱ ᱦᱚᱸ ᱟᱛᱳ ᱨᱮ ᱫᱩᱲᱩᱵ ᱠᱟᱛᱮ ᱵᱟᱭ ᱜᱟᱞᱢᱟᱨᱟᱣ ᱟᱠᱟᱫᱼᱟ᱾ ᱫᱷᱚᱨᱚᱢ ᱱᱚᱜᱼᱚᱭ ᱢᱚᱨᱡᱟᱫᱟ ᱧᱟᱢ ᱞᱟᱹᱜᱤᱫ ᱛᱮ ᱢᱤᱫ ᱫᱤᱱ ᱦᱚᱸ ᱟᱛᱳ ᱨᱮ ᱫᱩᱲᱩᱵ ᱯᱟᱱᱛᱮ ᱠᱟᱛᱮ ᱵᱟᱭ ᱜᱟᱞᱢᱟᱨᱟᱣ ᱟᱠᱟᱫᱼᱟ᱾ ᱟᱵᱚᱨᱮᱱ ᱦᱚᱲ ᱦᱤᱱᱫᱩ, ᱢᱩᱥᱞᱤᱢ, ᱠᱷᱨᱤᱥᱴᱟᱱ ᱮᱴᱟᱜ ᱮᱴᱟᱜ ᱫᱷᱚᱨᱚᱢ ᱛᱮᱠᱚ ᱫᱷᱚᱨᱚᱢ ᱠᱚ ᱵᱚᱫᱚᱞᱮᱜᱼᱟ, ᱫᱷᱚᱨᱢᱟᱱᱛᱚᱨᱤᱛᱚᱜ ᱠᱟᱱᱟ ᱠᱚ, ᱢᱮᱱᱠᱷᱟᱱ ᱱᱚᱣᱟ ᱤᱫᱤ ᱠᱟᱛᱮ ᱢᱤᱫ ᱫᱤᱱ ᱦᱚᱸ ᱩᱱᱤ ᱵᱟᱭ ᱵᱤᱪᱟᱹᱨ ᱠᱟᱱᱟ᱾ ᱴᱷᱤᱠ ᱚᱱᱠᱟ ᱜᱮ ᱱᱤᱛ ᱟᱵᱚ ᱵᱚᱱ ᱧᱮᱞ ᱧᱟᱢ ᱫᱟᱲᱮᱭᱟᱜ ᱠᱟᱱᱟ, ᱱᱩᱠᱩ ᱠᱩᱲᱵᱤ ᱠᱚ, ᱢᱟᱦᱟᱛᱚᱣᱟᱞᱟ ᱠᱚ ᱛᱮᱦᱤᱧ ST ᱡᱩᱲᱩ ᱠᱚ ᱨᱮᱡ ᱮᱫ ᱵᱚᱱᱟ᱾ ᱢᱟᱹᱡᱷᱤ ᱵᱟᱵᱟ ᱱᱚᱣᱟ ᱤᱫᱤ ᱠᱟᱛᱮ ᱦᱚᱸ ᱢᱤᱫ ᱫᱤᱱ ᱦᱚᱸ ᱵᱟᱭ ᱵᱤᱪᱟᱹᱨ ᱟᱠᱟᱫᱼᱟ᱾ ᱟᱫᱚ ᱱᱚᱜᱼᱚᱭ ᱡᱮ ᱟᱹᱫᱤᱵᱟᱹᱥᱤ ᱠᱚᱣᱟᱜ ᱡᱩᱲᱩ, ᱡᱟᱹᱛᱤ ᱡᱩᱲᱩ, ᱫᱷᱚᱨᱚᱢ ᱡᱩᱲᱩ, ᱵᱷᱟᱥᱟ ᱡᱩᱲᱩ ᱵᱟᱠᱚ ᱵᱤᱪᱟᱹᱨ ᱠᱟᱱᱟ ᱟᱹᱛᱩ ᱫᱤᱥᱚᱢ ᱨᱮ, ᱱᱚᱣᱟ ᱜᱮ ᱟᱞᱮ ᱵᱤᱪᱟᱹᱨ ᱠᱟᱛᱮ ᱞᱮ ᱥᱟᱢᱟᱝ ᱮᱜᱼᱟ ᱡᱮ ᱱᱚᱣᱟ ᱤᱫᱤ ᱠᱟᱛᱮ ᱟᱯᱮ ᱦᱚᱸ ᱵᱤᱪᱟᱹᱨ ᱯᱮ᱾ ᱥᱩᱫᱷᱩ ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ, ᱵᱟᱦᱟ, ᱥᱚᱦᱨᱟᱭ ᱤᱫᱤ ᱠᱟᱛᱮ ᱫᱚ ᱵᱟᱭ ᱦᱩᱭᱩᱜᱼᱟ᱾ ᱚᱱᱟ ᱫᱚ ᱫᱷᱚᱨᱚᱢ ᱨᱮᱭᱟᱜ ᱠᱟᱹᱢᱤ ᱠᱟᱱ ᱜᱮᱭᱟ, ᱢᱮᱱᱠᱷᱟᱱ ᱚᱱᱟ ᱫᱚ ᱫᱷᱚᱨᱚᱢ ᱠᱳᱰ ᱮ ᱧᱟᱢᱟ, ᱛᱚᱵᱮ ᱟᱹᱱᱤᱡ ᱚᱱᱟ ᱨᱮᱭᱟᱜ ᱢᱚᱨᱡᱟᱫᱟ ᱵᱚ ᱧᱟᱢᱟ᱾ ᱢᱮᱱᱠᱷᱟᱱ ᱱᱚᱣᱟ ᱤᱫᱤ ᱠᱟᱛᱮ ᱩᱱᱠᱩ ᱵᱟᱠᱚ ᱵᱤᱪᱟᱹᱨ ᱠᱟᱱᱟ᱾ ᱟᱫᱚ ᱚᱱᱟᱜᱮ ᱟᱞᱮ ᱞᱮ ᱚᱸᱰᱮ ᱞᱮ ᱥᱟᱢᱟᱝ ᱠᱮᱜᱼᱟ ᱡᱮ ᱥᱚᱢᱟᱡᱽ ᱵᱟᱧᱪᱟᱣ ᱠᱟᱹᱢᱤ ᱨᱮ ᱱᱩᱠᱩ ᱵᱟᱠᱚ ᱜᱚᱲᱚᱜ ᱠᱟᱱᱟ, ᱱᱚᱣᱟ ᱨᱮᱠᱚ ᱜᱚᱲᱚ ᱞᱮᱱᱠᱷᱟᱱ ᱜᱮ ᱩᱱᱠᱩ ᱜᱮ ᱚᱱᱟ ᱢᱚᱨᱡᱟᱫᱟ ᱠᱚ ᱧᱟᱢᱟ᱾ ᱟᱨ ᱛᱮᱥᱟᱨ ᱠᱟᱛᱷᱟ ᱫᱚ ᱱᱚᱣᱟ ᱠᱟᱱᱟ, ᱟᱹᱛᱩ ᱨᱮᱫᱚ ᱡᱟᱦᱟᱸᱭ ᱢᱟᱹᱡᱷᱤ ᱟᱠᱟᱱᱟᱭ, ᱩᱱᱤ ᱫᱚ ᱵᱮᱥ ᱦᱚᱲᱮ ᱦᱩᱭᱩᱜ ᱢᱟ, ᱡᱟᱦᱟᱸᱭ ᱫᱚ ᱚᱞᱚᱜ ᱮ ᱵᱟᱰᱟᱭᱟ, ᱵᱮᱥ ᱵᱤᱪᱟᱹᱨ ᱛᱟᱦᱮᱸ ᱫᱟᱲᱮ ᱛᱟᱦᱮᱱ ᱛᱟᱭᱟ, ᱟᱞᱚᱭ ᱵᱩᱞᱩᱜ ᱢᱟ᱾ ᱱᱚᱝᱠᱟᱱ ᱦᱚᱲ ᱡᱩᱫᱤ ᱠᱚ ᱛᱟᱦᱮᱱᱟ, ᱛᱟᱦᱚᱞᱮ ᱠᱷᱟᱱ ᱟᱵᱚᱣᱟᱜ ᱥᱟᱢᱟᱡᱤᱠ, ᱫᱷᱟᱨᱢᱤᱠ, ᱨᱟᱡᱽᱱᱳᱭᱛᱤᱠ ᱨᱮᱭᱟᱜ ᱵᱤᱪᱟᱹᱨ ᱩᱱᱤ ᱴᱷᱮᱱ ᱦᱤᱡᱩᱜᱼᱟ ᱟᱨ ᱟᱵᱚᱣᱟᱜ ᱥᱚᱢᱟᱡᱽ ᱱᱟᱯᱟᱭ ᱰᱟᱦᱟᱨ ᱛᱮᱠᱚ ᱤᱫᱤ ᱫᱟᱲᱮᱭᱟᱜᱼᱟ᱾ ᱱᱚᱣᱟ ᱟᱞᱮ ᱱᱚᱰᱮ ᱞᱮ, ᱱᱚᱣᱟ ᱞᱮ ᱜᱟᱞᱢᱟᱨᱟᱣ ᱠᱮᱜᱼᱟ, ᱱᱚᱣᱟ ᱵᱤᱪᱟᱹᱨ ᱞᱮ ᱥᱟᱢᱟᱝ ᱠᱮᱜᱼᱟ, ᱥᱮ ᱱᱚᱣᱟ ᱵᱤᱪᱟᱹᱨ ᱟᱞᱮ ᱞᱮ ᱨᱤᱯᱳᱨᱴ ᱟᱠᱟᱨ ᱞᱮ ᱵᱟᱰᱟᱭ ᱧᱟᱢ ᱠᱮᱫᱟ, ᱱᱚᱣᱟ ᱟᱹᱰᱤ ᱵᱮᱥ ᱦᱩᱭ ᱟᱠᱟᱱ ᱛᱟᱞᱮᱭᱟ᱾ ᱜᱚᱢᱠᱮ, ᱡᱟᱦᱟᱸᱭ ᱠᱚ ᱟᱯᱮᱭᱟᱜ ᱱᱚᱣᱟ ᱠᱟᱹᱢᱤ ᱵᱟᱝ ᱠᱚ ᱠᱩᱥᱤᱭᱟᱜ ᱠᱟᱱᱟ, ᱛᱚ ᱩᱱᱠᱩ ᱪᱮᱫ ᱵᱤᱱ ᱢᱮᱛᱟ ᱠᱚᱣᱟ? ᱡᱟᱦᱟᱸᱭ ᱱᱚᱣᱟ ᱠᱚ ᱵᱤᱨᱳᱫᱷᱤᱜᱼᱟ, ᱵᱟᱠᱚ ᱠᱩᱥᱤᱭᱟᱜ ᱠᱟᱱᱟ, ᱩᱱᱠᱩ ᱫᱚ ᱟᱠᱚᱣᱟᱜ ᱚᱱᱟ ᱠᱚ ᱠᱚᱨᱟᱣ ᱫᱟᱲᱮᱭᱟᱜᱼᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱯᱩᱨᱟᱹ ᱥᱚᱢᱟᱡᱽ ᱨᱮᱱ ᱟᱡ ᱞᱟᱹᱜᱤᱫ ᱨᱮᱦᱚᱸ ᱡᱟᱦᱟᱸᱭ ᱮ ᱵᱤᱨᱳᱫᱷᱤᱜᱼᱟᱭ, ᱵᱟᱭ ᱠᱩᱥᱤᱭᱟᱜ ᱠᱟᱱᱟ, ᱩᱱᱤ ᱞᱟᱹᱜᱤᱫ ᱛᱮᱦᱚᱸᱭ ᱠᱟᱹᱢᱤ ᱠᱟᱱᱟ᱾ ᱠᱟᱨᱚᱱ ᱥᱚᱢᱟᱡᱽ ᱫᱚ ᱡᱚᱛᱚ ᱦᱚᱲᱟᱜ ᱠᱟᱱᱟ, ᱟᱨ ᱥᱚᱢᱟᱡᱽ ᱵᱟᱧᱪᱟᱣ ᱢᱟᱱᱮ ᱟᱡ ᱦᱚᱸᱭ ᱵᱟᱧᱪᱟᱜᱼᱟ᱾ ᱱᱚᱜᱼᱚᱭ ᱡᱮ ᱥᱟᱵ ᱠᱟᱜ ᱢᱮ ST ᱡᱩᱫᱤ ᱵᱟᱧᱪᱟᱜ ᱛᱟᱵᱚᱱᱟ, ᱛᱟᱦᱚᱞᱮ ᱟᱡ ᱚᱱᱟ ᱡᱷᱩᱲᱩ ᱵᱷᱟᱜᱽ ᱫᱚᱭ ᱡᱚᱢᱟ ᱪᱮ ᱵᱟᱝᱟ? ᱫᱷᱚᱨᱚᱢ ᱥᱤᱠᱨᱤᱛᱤ ᱧᱟᱢ ᱞᱮᱠᱷᱟᱱ ᱚᱱᱟ ᱫᱷᱚᱨᱚᱢ ᱟᱡ ᱮ ᱢᱟᱱᱟᱣ ᱵᱟᱛᱟᱣᱟ ᱪᱮ ᱵᱟᱝᱟ? ᱵᱷᱟᱥᱟ ᱛᱮ ᱡᱩᱫᱤ ᱚᱞ ᱯᱟᱲᱦᱟᱣ ᱦᱩᱭᱩᱜᱼᱟ, ᱛᱟᱦᱚᱞᱮ ᱚᱱᱟ ᱵᱷᱟᱥᱟ ᱛᱮ ᱚᱞ ᱯᱟᱲᱦᱟᱣ ᱮᱛᱚᱦᱚᱵ ᱞᱮᱱᱠᱷᱟᱱ ᱟᱡᱨᱮᱱ ᱜᱤᱫᱟᱹᱨ ᱯᱤᱫᱟᱹᱨ ᱠᱚ, ᱜᱚᱲᱚᱢ ᱠᱚᱲᱟ ᱜᱚᱲᱚᱢ ᱠᱩᱲᱤ ᱛᱮᱠᱚ ᱥᱩᱡᱳᱜᱽ ᱫᱚ ᱦᱟᱛᱟᱣ ᱠᱚ ᱪᱮ ᱵᱟᱝᱟ? ᱱᱤᱥᱪᱤᱛ ᱠᱚ ᱦᱟᱛᱟᱣᱟ᱾ ᱚᱱᱟ ᱞᱮᱠᱟᱛᱮ ᱟᱞᱮ ᱩᱱᱠᱩ ᱦᱚᱸᱞᱮ ᱢᱮᱛᱟ ᱠᱚ ᱠᱟᱱᱟ ᱡᱮ ᱟᱹᱰᱤ ᱜᱟᱹᱦᱤᱨ ᱛᱮ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱦᱟᱸᱜ ᱡᱟᱦᱟᱸ ᱵᱤᱪᱟᱹᱨ ᱞᱮ ᱥᱟᱢᱟᱝ ᱠᱟᱜᱼᱟ, ᱚᱱᱟ ᱫᱚ ᱵᱚᱫᱚᱞᱚᱜ ᱞᱟᱹᱜᱤᱫ ᱛᱮ ᱵᱤᱪᱟᱹᱨ ᱠᱟᱱᱟ᱾ ᱟᱞᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱟᱹᱛᱩ ᱟᱹᱛᱩ ᱥᱮᱱ ᱠᱟᱛᱮ ᱢᱟᱹᱡᱷᱤ ᱫᱚ ᱵᱟᱞᱮ ᱵᱚᱫᱚᱞ ᱠᱚᱣᱟ, ᱟᱹᱛᱩ ᱦᱚᱲ ᱜᱮᱠᱚ ᱵᱚᱫᱚᱞ ᱠᱚᱣᱟ᱾ ᱟᱹᱛᱩ ᱦᱚᱲ ᱴᱷᱮᱱ ᱱᱚᱣᱟ ᱵᱤᱪᱟᱹᱨ ᱥᱮᱴᱮᱨ ᱞᱮᱱᱠᱷᱟᱱ ᱩᱱᱠᱩ ᱠᱚ ᱴᱷᱤᱠᱟ ᱟᱨ ᱱᱚᱣᱟ ᱠᱚ ᱵᱚᱫᱚᱞ ᱫᱟᱲᱮᱭᱟᱠᱚᱣᱟ᱾ ᱟᱹᱵᱤᱱᱟᱜ ᱩᱯᱨᱩᱢ? ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱳᱱᱟᱞ ᱯᱨᱮᱥᱤᱰᱮᱱᱴ, ᱟᱹᱫᱤᱵᱟᱹᱥᱤ ᱥᱮᱸᱜᱮᱞ ᱚᱵᱷᱤᱡᱟᱱ᱾ ᱟᱹᱵᱤᱱᱟᱜ ᱫᱟᱢᱟᱱᱟᱱ ᱥᱚᱢᱚᱭ ᱮᱢ ᱞᱟᱹᱜᱤᱫ ᱛᱮ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱥᱟᱶᱛᱮ ᱡᱚᱦᱟᱨ᱾ ᱡᱚᱦᱟᱨ᱾